ᱦᱮᱞᱳ ᱜᱟᱭᱤᱥ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱚᱲᱟᱜ ᱠᱷᱚᱱ ᱜᱮ᱾ ᱟᱨ ᱱᱤᱛᱚᱜ ᱞᱮ ᱪᱟᱞᱟᱜ ᱠᱟᱱᱟ ᱵᱟᱡᱟᱨ᱾ ᱛᱮᱦᱮᱧ ᱫᱚ ᱟᱞᱮ ᱪᱷᱩᱴᱩᱣᱟᱜ ᱠᱟᱱᱟ ᱵᱟᱨᱛᱷᱰᱮ᱾ ᱛᱚ ᱵᱟᱨᱛᱷᱰᱮ ᱥᱮᱞᱤᱵᱨᱮᱴ, ᱠᱟᱹᱴᱤᱡ ᱦᱟᱞᱠᱟ ᱯᱷᱩᱞᱠᱟ ᱥᱮᱞᱤᱵᱨᱮᱴ ᱟᱞᱮ᱾ ᱛᱚ ᱪᱟᱞᱟᱜ ᱞᱟᱹᱜᱤᱫ ᱞᱮ ᱱᱤᱛᱚᱜ ᱫᱚ ᱠᱮᱠ ᱠᱚ ᱦᱟᱛᱟᱣ᱾ ᱟᱨ ᱟᱞᱮ ᱪᱷᱳᱴᱩ ᱫᱚ ᱵᱷᱩᱛ ᱵᱮᱱᱟᱣ ᱠᱟᱱᱟᱭ᱾ ᱩᱵ ᱠᱚ ᱠᱟᱹᱴᱤᱡ ᱛᱚᱞ ᱠᱟᱭ ᱢᱮ᱾ ᱟᱨ ᱱᱚᱛᱮ ᱢᱮᱰᱟᱢ ᱛᱟᱞᱮ ᱦᱚᱸ ᱨᱮᱰᱤᱭᱮᱱᱟᱭ᱾ ᱟᱨ ᱱᱤᱛᱚᱜ ᱫᱚᱞᱮ ᱪᱟᱞᱟᱜᱼᱟ ᱵᱟᱡᱟᱨ ᱥᱮᱱ᱾ ᱛᱚ ᱪᱚᱞᱚ ᱛᱚᱵᱮ ᱵᱟᱡᱟᱨ ᱵᱚ ᱪᱟᱞᱟᱜᱼᱟ ᱟᱨ ᱵᱟᱡᱟᱨ ᱨᱮᱵᱚ ᱧᱟᱯᱟᱢᱟ᱾ ᱪᱮᱫ ᱜᱟᱹᱰᱤ ᱦᱟᱛᱟᱣ ᱢᱮᱱᱮᱫ? ᱠᱟᱨ ᱜᱟᱹᱰᱤ? ᱪᱷᱳᱴᱩ ᱞᱟᱹᱜᱤᱫ ᱜᱟᱹᱰᱤ ᱦᱟᱛᱟᱣ ᱞᱮ ᱦᱮᱡ ᱟᱠᱟᱱᱟ᱾ ᱟᱯᱮ ᱪᱮᱫ ᱞᱮᱠᱟᱱᱟᱜ ᱜᱟᱹᱰᱤ ᱞᱮ ᱠᱩᱥᱤᱭᱟᱜ ᱠᱟᱱᱟ? हैप्पी बर्थडे वाला और एक ठो छुरी दे दिए काटने वाला, प्लास्टिक। ᱪᱷᱳᱴᱩ, ᱠᱩᱥᱤᱭᱟᱜ ᱠᱟᱱᱟᱢ ᱥᱮ? ᱮ ᱪᱷᱳᱴᱩ, ᱠᱩᱥᱤᱭᱟᱜ ᱠᱟᱱᱟᱢ? ᱠᱩᱥᱤᱭᱟᱜ ᱠᱟᱱᱟᱢ ᱥᱮ ᱪᱷᱳᱴᱩ? ᱡᱚᱢᱟᱢ ᱥᱮ? ᱪᱮᱫ ᱞᱮᱠᱟ ᱡᱚᱢᱟᱢ? ᱴᱷᱤᱠ ᱜᱮᱭᱟ, ᱪᱚᱞᱚ ᱛᱚᱵᱮ ᱪᱟᱞᱟᱜ ᱟᱵᱚᱱ ᱱᱤᱛᱚᱜ ᱫᱚ᱾ ᱱᱚᱣᱟ ᱫᱚᱠᱟᱱ ᱨᱮᱞᱮ ᱦᱟᱛᱟᱣ ᱠᱮᱜᱼᱟ᱾ ᱱᱚᱣᱟ ᱫᱚ ᱢᱮᱱᱟᱜᱼᱟ ᱵᱟᱥ ᱥᱴᱮᱱᱰ ᱵᱚᱜᱚᱞ ᱨᱮ᱾ ᱮᱠᱷᱚᱱ ᱫᱚᱞᱮ ᱦᱮᱡ ᱮᱱᱟ ᱟᱨ ᱱᱤᱛᱚᱜ ᱫᱚᱞᱮ ᱵᱮᱱᱟᱣᱮᱫᱼᱟ ᱠᱷᱤᱨ᱾ ᱠᱷᱤᱨ ᱮ ᱵᱮᱱᱟᱣᱮᱫᱼᱟ ᱢᱮᱰᱟᱢ᱾ ᱱᱚᱜᱼᱚᱭ ᱛᱚᱨᱟ ᱜᱤᱫᱽᱨᱟᱹ ᱠᱚᱞᱮ ᱦᱚᱦᱚ ᱟᱠᱟᱫ ᱠᱟᱹᱴᱤᱡ ᱟᱜᱟᱞ ᱵᱟᱜᱟᱞ, ᱛᱚ ᱚᱱᱟ ᱠᱷᱟᱹᱛᱤᱨ ᱠᱟᱹᱴᱤᱡ ᱠᱷᱤᱨ ᱞᱮ ᱵᱮᱱᱟᱣᱮᱫᱼᱟ ᱱᱟᱦᱟᱜ᱾ ᱪᱚᱞᱚ ᱛᱚᱵᱮ, ᱩᱥᱠᱮ ᱵᱟᱫ ᱱᱟᱦᱟᱜ ᱦᱚᱦᱚ ᱠᱚᱣᱟ ᱵᱚᱱ ᱜᱤᱫᱽᱨᱟᱹ ᱠᱚ ᱟᱨ ᱵᱚ ᱪᱷᱳᱴᱩᱣᱟᱜ ᱵᱟᱨᱛᱷᱰᱮ ᱵᱚ ᱥᱮᱞᱤᱵᱨᱮᱴᱟ᱾ ᱵᱟᱝ ᱠᱟᱱᱟᱭ᱾ ᱪᱷᱳᱴᱩᱣᱟᱜ ᱫᱚ ᱛᱮᱦᱮᱧ ᱵᱟᱨᱛᱷᱰᱮ ᱞᱮ ᱢᱟᱱᱟᱣᱮᱫ ᱛᱟᱭᱟ ᱟᱨ ᱱᱚᱜᱼᱚᱭ ᱛᱚᱨᱟ ᱠᱮᱠ ᱞᱮ ᱟᱹᱜᱩ ᱠᱟᱜᱼᱟ ᱱᱟᱦᱟᱜ᱾ ᱞᱟᱭᱤᱱ ᱵᱟᱹᱱᱩᱜ᱾ ᱮᱭ ᱵᱟᱨᱮ, ᱠᱮᱠ ᱠᱷᱩᱞᱟᱹᱣᱮᱱᱟ᱾ ᱟᱫᱚ ᱢᱮᱱᱟ, ᱫᱟᱫᱟ, ᱟᱢ ᱦᱚᱸ ᱛᱤᱸᱜᱩᱱ ᱢᱮ ᱥᱟᱭᱤᱰ ᱨᱮ, ᱯᱟᱨᱚᱢ ᱪᱷᱳᱴᱩ ᱥᱟᱞᱟᱜ᱾ ᱦᱮᱸ, ᱴᱷᱤᱠ ᱜᱮᱭᱟ, ᱪᱚᱞᱚ ᱛᱚᱵᱮ ᱱᱤᱛᱚᱜ ᱠᱮᱠ ᱵᱚ ᱨᱟᱲᱟᱭᱟ ᱠᱟᱹᱴᱤᱡ᱾ ᱦᱮᱸ, ᱪᱤᱠᱟᱹ? ᱚᱠᱚᱭᱟᱜ ᱵᱟᱨᱛᱷᱰᱮ ᱠᱟᱱᱟ ᱭᱟ? ᱤᱧᱟᱹᱜ᱾ ᱟᱢᱟᱜ ᱵᱟᱨᱛᱷᱰᱮ ᱠᱟᱱᱟ? ᱵᱟᱝ ᱭᱟ᱾ ᱤᱧᱟᱹᱜ ᱵᱟᱨᱛᱷᱰᱮ ᱠᱟᱱᱟ᱾ ᱦᱟᱱᱮ ᱫᱟᱫᱟᱣᱟᱜ ᱠᱟᱱᱟ᱾ ᱵᱟᱝ, ᱤᱧᱟᱹᱜ ᱠᱟᱱᱟ᱾ ᱵᱟᱝ᱾ ᱟᱢᱟᱜ ᱵᱟᱝ ᱠᱟᱱᱟ ᱥᱮ? ᱫᱟᱫᱟᱣᱟᱜ ᱠᱟᱱᱟ ᱭᱟ᱾ ᱵᱟᱝ ᱠᱟᱱᱟ, ᱵᱟᱝ ᱠᱟᱱᱟ, ᱤᱧᱟᱹᱜ ᱠᱟᱱᱟ᱾ ᱞᱟᱛᱟᱨ᱾ ᱨᱮᱰᱤ ᱮᱱᱟ᱾ ᱪᱚᱠᱞᱮᱴ ᱵᱟᱵᱟ, ᱪᱚᱠᱞᱮᱴ᱾ ᱟᱫᱚ ᱚᱠᱟ ᱠᱚᱨᱮ ᱵᱩᱡᱷᱟᱹᱣ 3 ᱥᱟᱞ᱾ ᱟᱨ ᱱᱤᱛᱚᱜ ᱫᱚ ᱠᱮᱱᱰᱮᱞ ᱠᱚ ᱡᱩᱞ ᱠᱮᱜᱼᱟ ᱞᱮ᱾ 3 ᱥᱟᱞ᱾ ᱪᱷᱩᱴᱩ ᱦᱩᱭᱩᱜ ᱠᱟᱱᱟᱭ ᱛᱟᱞᱮ 3 ᱥᱟᱞ᱾ 3 ᱥᱟᱞ ᱣᱟᱞᱟ ᱠᱮᱠ᱾ ᱟᱨ ᱱᱤᱛᱚᱜ ᱪᱷᱩᱴᱩ ᱜᱮᱫᱟᱭ᱾ ᱢᱟ, ᱤᱱᱟᱹ ᱟᱹᱪᱩᱨᱟᱭ ᱢᱮ ᱱᱚᱛᱮ᱾ ᱮ ᱪᱷᱩᱴᱩ, ᱵᱟᱵᱟ, ᱠᱮᱠ ᱴᱟᱜ ᱟᱹᱪᱩᱨ ᱢᱮ ᱦᱟᱱᱛᱮ᱾ ᱟᱡ ᱥᱮᱱ᱾ ᱱᱚᱣᱟ ᱯᱩᱨᱟᱹ ᱵᱮᱰ, ᱦᱮᱸ, ᱯᱩᱨᱟᱹᱴᱟᱜ ᱜᱮ ᱟᱹᱪᱩᱨ ᱢᱮ᱾ ᱢᱟ, ᱯᱷᱩ ᱯᱷᱩ ᱢᱮ ᱪᱷᱩᱴᱩ ᱢᱟᱲᱟᱝ, ᱯᱷᱩ ᱯᱷᱩ ᱢᱮ᱾ ᱯᱷᱩ ᱯᱷᱩ ᱠᱟᱨᱚ᱾ ᱢᱟ, ᱦᱟᱯᱮ ᱛᱚ, ᱤᱬᱤᱡᱟ ᱛᱚ᱾ ᱢᱟ, ᱯᱷᱩ ᱢᱮ, ᱢᱟ, ᱯᱷᱩ ᱢᱮ, ᱦᱟᱯᱮ, ᱯᱷᱩ ᱢᱮ, ᱟᱢ ᱛᱟᱦᱮᱱ ᱢᱮ ᱥᱩᱨ ᱨᱮ, ᱟᱢ ᱫᱚ ᱛᱟᱦᱮᱱ ᱢᱮ ᱥᱩᱨ ᱨᱮ, ᱩᱱᱤ ᱛᱷᱚᱲᱤ ᱫᱟᱲᱮᱭᱟᱜᱼᱟᱭ᱾ ᱢᱟ, ᱯᱷᱩ ᱢᱮ, ᱯᱷᱩ ᱢᱮ, ᱯᱷᱩ ᱢᱮ, ᱨᱟᱜᱮ, ᱥᱩᱨ ᱠᱟᱛᱮ ᱟᱨᱚ ᱥᱩᱨᱩᱜ ᱢᱮ᱾ ᱯᱷᱩ ᱢᱮᱭᱟ᱾ ᱪᱷᱩᱴᱩ ᱯᱷᱩ ᱜᱮ ᱵᱟᱭ ᱫᱟᱲᱮᱭᱟᱜ ᱠᱟᱱᱟ᱾ ᱦᱮᱸ, happy birthday to you, happy birthday to you, happy birthday Ayush. Dear Ayush. Happy birthday to you. ᱢᱟᱱᱮ ᱡᱩᱞᱩᱜ ᱠᱟᱱᱟ ᱫᱮᱭᱟ᱾ ᱦᱩᱭᱱᱟ, ᱦᱮᱸ᱾ ᱠᱮᱱᱰᱮᱞ ᱠᱚ ᱚᱪᱚᱜ ᱢᱮ, ᱠᱮᱱᱰᱮᱞ ᱠᱚ ᱚᱪᱚᱜ ᱢᱮ᱾ साइड कर दो, उसमें ये केक कटाएगा। ᱦᱮᱸ, ᱱᱤᱛᱚᱜ ᱫᱚ ᱪᱷᱩᱴᱩ ᱜᱮᱫᱟᱭ᱾ ᱜᱮᱫ ᱫᱟᱲᱮᱭᱟᱜ ᱠᱟᱱᱟ ᱥᱮ ᱵᱟᱝ ᱪᱷᱩᱴᱩ ᱛᱟᱦᱞᱮ ᱫᱚ? ᱦᱩᱭᱱᱟ᱾ ᱦᱮᱸ ᱪᱷᱩᱴᱩ, ᱜᱮᱫ ᱫᱟᱲᱮᱭᱟᱫᱟᱢ? ᱦᱮᱸ, ᱢᱟ ᱠᱟᱹᱴᱤᱡ ᱜᱟᱱ, ᱦᱟᱯᱮ, ᱦᱟᱯᱮ, ᱦᱟᱯᱮ᱾ ᱢᱟ ᱠᱟᱹᱴᱤᱡ ᱜᱟᱱ ᱢᱟᱢᱤ ᱠᱮ ᱠᱷᱟᱣᱟᱭ ᱢᱮ, ᱢᱟᱢᱤ ᱠᱮ ᱮᱢᱟᱭ ᱢᱮ᱾ ᱚᱱᱟ ᱤᱭᱟᱹᱴᱟᱜ, ᱚᱱᱟᱴᱟᱜ ᱨᱟᱠᱟᱵ ᱠᱟᱛᱟᱭ ᱢᱮ, ᱚᱱᱟ ᱤᱭᱟᱹᱴᱟᱜ᱾ ᱢᱟ ᱠᱟᱹᱴᱤᱡ ᱜᱟᱱ ᱢᱟᱢᱤ ᱠᱮ ᱮᱢᱟᱭ ᱢᱮ, ᱟᱨ ᱩᱥᱠᱮ ᱵᱟᱫ ᱟᱢ ᱡᱚᱢᱟᱢ᱾ ᱦᱮᱸ, ᱦᱩᱭᱱᱟ᱾ ᱟᱨ ᱱᱤᱛᱚᱜ ᱫᱚ ᱠᱟᱹᱴᱤᱡ ᱠᱟᱹᱴᱤᱡ ᱮᱢᱟ ᱠᱚᱢᱮ ᱫᱟᱫᱟ ᱛᱟᱠᱚ᱾ ᱟᱢ ᱜᱮ ᱡᱚᱢ ᱠᱚᱢᱮ, ᱱᱩᱠᱩ ᱫᱚ ᱵᱟᱭ ᱫᱟᱲᱮᱭᱟᱠᱚᱣᱟ᱾ ᱫᱚ ᱠᱟᱱᱟᱭ ᱯᱟᱨᱟᱢ, ᱚᱱᱠᱟ ᱫᱤᱫᱤ ᱛᱟᱠᱚ ᱢᱮᱱᱟᱜ ᱠᱚᱣᱟ ᱚᱱᱛᱮ ᱨᱮ᱾ ᱢᱟ ᱮᱢᱟ ᱠᱚᱢᱮ, ᱡᱚᱛᱚ ᱦᱚᱲ ᱮᱢᱟ ᱠᱚᱢᱮ ᱜᱮᱫ ᱜᱮᱫ ᱛᱮ᱾ ᱯᱟᱯᱟ ᱮᱢᱟᱭ ᱢᱮᱭᱟ᱾ ᱦᱩᱭᱱᱟ ᱵᱟᱨᱛᱷᱰᱮ ᱫᱚ᱾ ᱯᱟᱱᱰᱩ ᱛᱟᱠᱚ ᱢᱮᱱᱟᱜ ᱠᱚᱣᱟ ᱱᱚᱛᱮ ᱨᱮ᱾ ᱦᱩᱭᱱᱟ ᱵᱟᱨᱛᱷᱰᱮ᱾ ᱪᱟᱵᱟᱭᱮᱱᱟ᱾ ᱪᱟᱵᱟᱭᱮᱱᱟ᱾ ᱪᱚᱞᱚ ᱛᱚᱵᱮ, ᱱᱤᱛᱚᱜ ᱫᱚ ᱠᱮᱠ ᱵᱚ ᱡᱚᱢᱟ᱾ ᱟᱞᱮ ᱪᱷᱩᱴᱩ ᱠᱮᱠ ᱜᱮ ᱠᱚᱭᱟ, ᱵᱟᱝ ᱪᱷᱩᱴᱩ? ᱟᱠᱟᱨᱚ? ᱟᱠᱟᱨᱚ, ᱦᱮᱯᱤ ᱵᱟᱨᱛᱷᱰᱮ, ᱪᱷᱩᱴᱩ᱾ ᱜᱟᱸᱫᱟ ᱢᱮᱭᱟ᱾ ᱡᱚᱢ ᱫᱟᱲᱮᱭᱟᱜ ᱠᱟᱱᱟ ᱵᱤᱱ ᱥᱮ? ᱦᱮᱸ ᱵᱤᱴᱤ, ᱥᱤᱵᱤᱞ ᱠᱟᱱᱟ ᱥᱮ? ᱜᱮᱫ ᱢᱮᱭᱟ᱾ ᱪᱷᱩᱴᱩ ᱫᱚ ᱟᱡ, ᱪᱷᱩᱴᱩ ᱠᱚᱫᱚ ᱵᱟᱠᱚ ᱮᱢᱟᱭ ᱠᱟᱱᱟ᱾ ᱚᱱᱟ ᱯᱞᱮᱴ ᱠᱚ ᱟᱹᱜᱩ ᱢᱮ᱾ ᱦᱮᱸ, ᱱᱩᱠᱩ ᱮᱢᱟ ᱠᱚᱢᱮ ᱯᱞᱮᱴ ᱠᱚᱨᱮ᱾ ᱮᱭ, ᱱᱩᱠᱩ ᱫᱚ, ᱩᱱᱤ ᱫᱚ ᱵᱟᱝ, ᱯᱟᱨᱟᱢ ᱜᱮ ᱵᱟᱝ᱾ ᱦᱤᱲᱤᱧ ᱟᱠᱟᱫᱮᱭᱟ ᱱᱩᱭ ᱫᱚ᱾ ᱦᱮᱸᱭᱟ, ᱯᱟᱨᱟᱢ ᱫᱚ ᱦᱤᱲᱤᱧ ᱟᱠᱟᱫᱮᱭᱟ ᱠᱚ᱾ ᱢᱟ, ᱤᱭᱟᱹ ᱯᱞᱮᱴ ᱟᱹᱜᱩ ᱢᱮ, ᱱᱩᱠᱩ ᱠᱚᱫᱚ ᱮᱢᱟ ᱠᱚᱢᱮ ᱯᱞᱮᱴ ᱨᱮ᱾ ᱵᱟᱭᱟ᱾ ᱠᱚᱫᱚ ᱡᱚᱢ ᱦᱩᱭᱱᱟ, ᱱᱤᱛᱚᱜ ᱫᱚ ᱠᱟᱹᱴᱤᱡ ᱜᱟᱱ ᱠᱷᱤᱨ ᱡᱚᱢ ᱦᱩᱭᱩᱜᱼᱟ᱾ ᱠᱷᱤᱨ ᱵᱮᱱᱟᱣ ᱦᱩᱭ ᱠᱟᱱᱟ᱾ ᱪᱷᱳᱴᱩ, ᱠᱷᱤᱨ ᱡᱚᱢᱟᱢ ᱥᱮ? ᱡᱚᱢᱟᱢ ᱠᱷᱤᱨ? ᱦᱮᱸ? ᱫᱮᱞᱟ ᱛᱚᱵᱮ᱾ ᱟᱹᱵᱩᱜᱚᱜ ᱢᱮ ᱫᱩ, ᱟᱹᱵᱩᱜ ᱠᱟᱜ ᱢᱮ᱾